ᱦᱟᱥᱟ ᱨᱮ ᱫᱷᱩᱞᱟᱹ ᱜᱩᱲᱟᱹ ᱟᱞᱚ ᱚᱴᱟᱝᱚᱜ, ᱚᱱᱟ ᱞᱟᱹᱜᱤᱫ ᱢᱮᱥᱤᱱ ᱵᱟᱹᱭᱥᱟᱹᱣ᱾ ᱚᱠᱟᱴᱟᱜ ᱫᱟᱹᱵᱤ ᱯᱩᱨᱩᱱ ᱟᱠᱟᱱᱟ? ᱚᱠᱟᱴᱟᱜ ᱫᱟᱹᱵᱤ ᱯᱩᱨᱩᱱ ᱟᱠᱟᱱᱟ? ᱩᱱ ᱨᱮᱫᱚ ᱢᱮᱱᱫᱚ ᱨᱟᱡᱽᱱᱤᱛᱤ ᱵᱟᱹᱧ ᱠᱚᱨᱟᱣᱟ᱾ ᱪᱮᱫᱟᱜ ᱨᱟᱡᱽᱱᱤᱛᱤ ᱨᱮᱢ ᱯᱷᱮᱰ ᱮᱱᱟ? ᱠᱷᱟᱫᱟᱱ ᱨᱮᱧ ᱵᱟᱹᱧ ᱫᱟᱞᱟᱞᱟ, ᱪᱮᱫᱟᱜ ᱮᱢ ᱫᱟᱞᱟᱞ ᱮᱱᱟ? ᱛᱤᱱ ᱦᱚᱸ ᱠᱚᱭᱞᱟ ᱢᱟᱯᱷᱤᱭᱟᱢ ᱮᱦᱚᱵ ᱮᱫᱟ᱾ ᱢᱮᱱᱠᱷᱟᱱ ᱥᱩᱥᱟᱹᱨᱤᱭᱟᱹ ᱵᱟᱹᱵᱩ, ᱟᱢ ᱦᱚᱸᱢ ᱥᱟᱶᱛᱟ ᱨᱮᱱ ᱠᱟᱱ ᱜᱮᱭᱟ, ᱟᱢ ᱦᱚᱸ ᱢᱟᱹᱡᱷᱤ ᱦᱚᱯᱚᱱ ᱠᱟᱱ ᱜᱮᱭᱟ᱾ ᱞᱟᱹᱲᱦᱟᱹᱭ ᱡᱩᱫᱤᱢ ᱢᱮᱱᱟ, ᱥᱟᱢᱟᱝ ᱥᱟᱢᱟᱝ ᱞᱟᱹᱲᱦᱟᱹᱭ ᱢᱮ, ᱫᱟᱱᱟᱝ ᱨᱮᱫᱚ ᱟᱞᱚᱢ ᱞᱟᱹᱲᱦᱟᱹᱭᱟ, ᱟᱭᱳ ᱞᱮᱠᱟ, ᱜᱚᱜᱚ ᱦᱚᱲ ᱞᱮᱠᱟ ᱫᱚ᱾ ᱫᱟᱱᱟᱝ ᱞᱟᱹᱲᱦᱟᱹᱭ ᱫᱚ ᱟᱞᱮ ᱫᱚ ᱵᱟᱞᱮ ᱠᱩᱥᱤᱭᱟᱜᱼᱟ᱾ ᱡᱩᱫᱤᱢ ᱦᱮᱨᱮᱞ ᱦᱚᱯᱚᱱ ᱠᱟᱱᱟ, ᱦᱮᱨᱮᱞ ᱦᱚᱯᱚᱱ ᱵᱟᱵᱟ ᱦᱚᱲ ᱫᱚ ᱥᱟᱢᱟᱝ ᱫᱟᱯᱨᱟᱢ ᱠᱚ ᱜᱟᱞᱢᱟᱨᱟᱜᱼᱟ᱾ ᱚᱱᱟ ᱞᱟᱹᱜᱤᱫ ᱜᱮ ᱢᱟᱹᱡᱷᱤ ᱛᱷᱟᱱ ᱠᱟᱱ ᱛᱟᱵᱚᱱᱟ, ᱚᱱᱟ ᱞᱟᱹᱜᱤᱫ ᱜᱮ ᱢᱚᱬᱮ ᱢᱟᱹᱡᱷᱤ ᱵᱤᱪᱟᱹᱨ ᱦᱮᱱᱟᱜ ᱛᱟᱵᱚᱱᱟ, ᱚᱱᱟ ᱞᱟᱹᱜᱤᱫ ᱜᱮ ᱞᱚᱵᱤᱨ ᱵᱟᱹᱭᱥᱤ ᱵᱤᱪᱟᱹᱨ ᱦᱮᱱᱟᱜ ᱛᱟᱵᱚᱱᱟ᱾ ᱩᱠᱩ ᱪᱩᱠᱩ ᱫᱟᱜ ᱫᱩᱰᱟᱹ ᱰᱟᱹᱰᱤ ᱜᱷᱟᱴ ᱜᱚᱜᱚ ᱦᱚᱲ ᱠᱚ ᱚᱠᱛᱟ ᱱᱤᱸᱫᱟᱹᱭᱟ, ᱵᱟᱵᱟ ᱦᱚᱲ ᱫᱚ ᱟᱪᱟᱨ ᱵᱤᱪᱟᱹᱨ ᱨᱮᱠᱚ ᱥᱟᱢᱟᱝ ᱫᱟᱯᱨᱟᱢ ᱠᱚ ᱨᱚᱯᱚᱲᱟ᱾ ᱟᱢ ᱫᱚ ᱜᱚᱜᱚ ᱦᱚᱲ ᱞᱮᱠᱟ ᱦᱟᱸᱰᱮ ᱱᱟᱰᱮᱢ ᱨᱚᱲᱮᱫ ᱫᱚ᱾ ᱦᱟᱹᱱᱤᱢ ᱵᱚᱛᱚᱨ ᱦᱚᱪᱚᱭᱮ ᱠᱟᱱᱟ, ᱱᱩᱢ ᱵᱚᱛᱚᱨ ᱦᱚᱪᱚᱭᱮ ᱠᱟᱱᱟ, ᱪᱤᱞᱤᱧ ᱧᱟᱢ ᱠᱮᱫ ᱠᱚᱣᱟ? ᱟᱢ ᱫᱚ ᱛᱟᱹᱨᱩᱵ ᱠᱟᱱᱟ ᱥᱮ ᱪᱮᱫ? ᱛᱚ ᱵᱟᱲᱟᱭ ᱠᱟᱜ ᱢᱮ ᱱᱚᱣᱟ ᱫᱚ, ᱛᱤᱦᱤᱧ ᱱᱚᱰᱮ ᱡᱚᱠᱷᱚᱱ ᱞᱮ ᱵᱚᱞᱚ ᱟᱠᱟᱱᱟ, ᱱᱚᱣᱟ ᱡᱚᱠᱷᱚᱱ ᱠᱚᱭᱞᱟ ᱠᱷᱟᱫᱟᱱ ᱵᱤᱨᱩᱫᱽ ᱨᱮᱞᱮ ᱨᱚᱲ ᱮᱫᱟ, ᱤᱧ ᱫᱩᱧ ᱡᱮᱞᱟ ᱯᱟᱨᱜᱟᱱᱟ ᱠᱟᱱᱟ᱾ ᱛᱤᱦᱤᱧ ᱦᱮᱱᱟᱧᱟ, ᱜᱟᱯᱟ ᱵᱟᱹᱧ ᱛᱟᱦᱮᱱᱟ, ᱢᱮᱱᱠᱷᱟᱱ ᱡᱚᱛ ᱫᱤᱱ ᱡᱮᱞᱟ ᱯᱟᱨᱜᱟᱱᱟᱧ ᱛᱟᱦᱮᱱᱟ, ᱛᱚᱛ ᱫᱤᱱ ᱟᱢ ᱚᱱᱟ ᱯᱚᱡᱤᱥᱚᱱ ᱫᱚ ᱵᱟᱹᱧ ᱮᱢᱟᱢᱟ, ᱯᱚᱡᱤᱥᱚᱱ ᱫᱚ ᱵᱟᱹᱧ ᱮᱢᱟᱢᱟ᱾ ᱥᱮ ᱢᱟᱹᱡᱷᱤ ᱦᱚᱯᱚᱱ ᱠᱟᱱᱟᱢ, ᱢᱟᱹᱡᱷᱤ ᱦᱚᱯᱚᱱ ᱞᱮᱠᱟᱛᱮ ᱛᱟᱦᱮᱱ ᱦᱩᱭᱩᱜ ᱛᱟᱢᱟ᱾ ᱟᱨ ᱡᱩᱫᱤ ᱵᱟᱢ ᱦᱤᱡᱩᱜᱼᱟ, ᱛᱟᱦᱞᱮ ᱜᱚᱴᱟ ᱯᱚᱥᱪᱤᱢ ᱵᱟᱝᱞᱟ ᱨᱮ ᱡᱮᱞᱟ ᱯᱟᱨᱜᱟᱱᱟ ᱱᱚᱣᱟ ᱞᱮ ᱜᱚᱴᱟᱣ ᱟᱠᱟᱫᱟ᱾ 29 ᱛᱟᱹᱨᱤᱠᱷ, 9 ᱟᱜᱚᱥᱴ, 29 ᱟᱜᱚᱥᱴ ᱢᱮᱢᱟᱨᱤ ᱨᱮ ᱜᱟᱞᱢᱟᱨᱟᱣ ᱛᱟᱦᱮᱸ ᱠᱟᱱᱟ᱾ ᱯᱚᱥᱪᱤᱢ ᱵᱟᱝᱞᱟ ᱨᱮ ᱵᱟᱨᱭᱟ ᱤᱥᱩ ᱦᱮᱱᱟᱜᱼᱟ᱾ ᱢᱤᱫᱴᱟᱝ ᱫᱚ ᱯᱩᱨᱩᱞᱤᱭᱟᱹ ᱴᱷᱩᱲᱜᱟ ᱰᱮᱢ, 11,000 ᱦᱮᱠᱴᱚᱨ, ᱚᱸᱰᱮ ᱡᱚᱞᱚ ᱵᱤᱫᱽᱫᱩᱛ ᱵᱮᱱᱟᱜᱼᱟ, ᱟᱹᱰᱤ ᱢᱟᱨᱟᱝ ᱵᱤᱨ ᱵᱩᱨᱩ ᱩᱡᱟᱹᱲᱚᱜᱼᱟ᱾ ᱯᱩᱨᱩᱞᱤᱭᱟᱹ ᱨᱮᱱ ᱡᱮᱞᱟ ᱯᱟᱨᱜᱟᱱᱟ ᱨᱚᱛᱚᱱ ᱦᱟᱸᱥᱫᱟ ᱚᱸᱰᱮ ᱥᱮᱴᱮᱨ ᱛᱟᱦᱮᱸ ᱠᱟᱱᱟ᱾ ᱩᱱᱤ ᱞᱟᱹᱭ ᱠᱟᱫᱟ, ᱚᱸᱰᱮ ᱢᱤᱫᱴᱟᱝ ᱟᱹᱰᱤ ᱢᱟᱨᱟᱝ ᱟᱵᱚ ᱮᱞᱟᱠᱟ ᱱᱚᱥᱴᱚᱜ ᱠᱟᱱᱟ, ᱚᱱᱟ ᱞᱮᱠᱟᱛᱮ ᱚᱸᱰᱮ ᱦᱚᱸ ᱟᱱᱫᱳᱞᱚᱱ ᱠᱚ ᱮᱦᱚᱵ ᱟᱠᱟᱫᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱ᱾ ᱟᱨ ᱱᱚᱰᱮ ᱤᱧ ᱦᱚᱧ ᱢᱮᱱ ᱠᱟᱫᱟ, ᱵᱤᱨᱵᱷᱩᱢ ᱨᱮ ᱫᱮᱣᱪᱟ ᱯᱟᱛᱟᱢᱤ ᱨᱮ ᱡᱟᱦᱟᱸ ᱠᱚᱭᱞᱟ ᱠᱷᱟᱫᱟᱱ ᱦᱩᱭᱩᱜ ᱠᱟᱱᱟ, ᱚᱱᱟ ᱤᱧ ᱜᱚᱴᱟ ᱯᱚᱥᱪᱤᱢ ᱵᱟᱝᱞᱟ ᱯᱟᱨᱜᱟᱱᱟ ᱵᱟᱵᱟ ᱠᱚ ᱪᱮᱫ ᱞᱮᱠᱟ ᱯᱮ ᱜᱚᱲᱚᱣᱟᱹᱧᱟ, ᱢᱟ ᱤᱧ ᱫᱩᱠ ᱨᱤᱧ ᱯᱟᱲᱟᱣ ᱠᱟᱱᱟ᱾ ᱚᱱᱟ ᱜᱟᱞᱢᱟᱨᱟᱣ ᱨᱮ ᱡᱚᱛᱚ ᱯᱟᱨᱜᱟᱱᱟ ᱠᱚ ᱞᱟᱹᱭ ᱠᱟᱜᱼᱟ, ᱟᱞᱤᱯᱩᱨ ᱫᱩᱣᱟᱨ, ᱫᱟᱨᱡᱤᱞᱤᱝ, ᱠᱳᱪᱵᱤᱦᱟᱨ, ᱢᱟᱞᱫᱟ, ᱱᱚᱛᱮ ᱯᱩᱨᱩᱞᱤᱭᱟ, ᱵᱟᱸᱠᱩᱲᱟ, ᱢᱮᱫᱽᱱᱟᱯᱩᱨ, ᱡᱚᱛᱚ ᱡᱮᱞᱟ ᱯᱟᱨᱜᱟᱱᱟ ᱚᱸᱰᱮ ᱠᱚ ᱢᱮᱱ ᱠᱮᱫᱟ, ᱡᱮᱞᱟ ᱯᱟᱨᱜᱟᱱᱟ ᱵᱟᱵᱟ, ᱡᱚᱛᱚ ᱥᱮᱫ ᱨᱟᱹᱡᱤ ᱦᱮᱱᱟᱜ ᱞᱮᱭᱟ, ᱡᱩᱫᱤ ᱯᱨᱚᱛᱮᱠᱴᱟ ᱡᱮᱞᱟ ᱠᱷᱚᱱ 10ᱴᱤ 12ᱴᱤ ᱵᱟᱥ ᱪᱟᱞᱟᱜᱼᱟ, ᱛᱟᱦᱞᱮ ᱪᱟᱞᱟᱜ ᱟᱞᱮ, ᱰᱤᱮᱢ ᱵᱚᱱ ᱜᱷᱮᱨᱟᱣᱮᱭᱟ, ᱱᱚᱣᱟ ᱠᱷᱚᱢᱚᱛᱟ ᱦᱮᱱᱟᱜ ᱛᱟᱞᱮᱭᱟ᱾ ᱚᱱᱟᱛᱮ ᱡᱟᱦᱟᱸ ᱠᱟᱹᱢᱤ ᱠᱟᱛᱮ ᱞᱮ ᱩᱫᱩᱜ ᱫᱟᱲᱮᱭᱟᱜᱼᱟ, ᱚᱱᱟ ᱜᱮᱞᱮ ᱨᱚᱲᱟ, ᱮᱲᱮ ᱠᱟᱛᱷᱟ ᱫᱚ ᱵᱟᱞᱮ ᱨᱚᱲᱟ᱾ ᱛᱤᱦᱤᱧ ᱵᱟᱠᱚ ᱢᱮᱱᱟ, ᱱᱚᱣᱟ ᱫᱚ ᱯᱚᱨ ᱠᱮ ᱵᱚᱞᱮ ᱜᱷᱚᱨ ᱠᱮ ᱟᱥᱮ ᱥᱚᱲᱚᱠ ᱯᱷᱩᱞᱮ ᱜᱟᱭᱮ ᱯᱚᱲᱮ᱾ ᱛᱤᱦᱤᱧ ᱥᱚᱢᱟᱡᱽ ᱨᱮᱭᱟᱜ ᱚᱠᱛᱟ ᱱᱤᱱᱫᱟᱭ, ᱱᱚᱣᱟ ᱫᱚ ᱱᱤᱡᱮ ᱴᱷᱮᱡ ᱜᱮ ᱦᱤᱡᱩᱜ ᱠᱟᱱᱟ᱾ ᱡᱟᱦᱟᱸᱭ ᱥᱚᱨᱠᱟᱨ ᱵᱚᱱ ᱱᱤᱱᱫᱟᱭ ᱠᱟᱱᱟ, ᱡᱟᱦᱟᱸᱭ ᱮᱴᱟᱜ ᱡᱟᱹᱛ ᱵᱚᱱ ᱱᱤᱱᱫᱟᱭᱮᱫ ᱠᱚᱣᱟ, ᱢᱤᱫᱴᱟᱝ ᱠᱟᱹᱴᱩᱵ ᱜᱮ ᱚᱱᱛᱮ ᱦᱮᱱᱟᱜ ᱛᱟᱢᱟ, ᱯᱮᱭᱟ ᱠᱟᱹᱴᱩᱵ ᱫᱚ ᱟᱢ ᱥᱮᱫ ᱦᱮᱱᱟᱜᱼᱟ᱾ ᱱᱤᱛᱚᱜ ᱫᱚ ᱯᱮᱭᱟ ᱵᱟᱨᱭᱟ ᱞᱟᱹᱲᱦᱟᱹᱭ ᱥᱟᱯᱲᱟᱣ ᱦᱩᱭᱩᱜ ᱛᱟᱢᱟ᱾ ᱢᱤᱫᱴᱤᱡ ᱫᱚ ᱵᱟᱦᱨᱮ ᱞᱟᱹᱲᱦᱟᱹᱭ, ᱢᱤᱫᱴᱤᱡ ᱫᱚ ᱵᱷᱤᱛᱨᱤ ᱞᱟᱹᱲᱦᱟᱹᱭ᱾ ᱵᱷᱤᱛᱨᱤ ᱞᱟᱹᱲᱦᱟᱹᱭ ᱫᱚ ᱪᱮᱫ? ᱱᱤᱡᱮ ᱢᱚᱫᱽᱫᱷᱮ ᱡᱩᱢᱤᱫ ᱵᱟᱹᱱᱩᱜ ᱵᱚᱱᱟ, ᱡᱩᱢᱤᱫ ᱠᱮᱴᱮᱡ ᱦᱩᱭᱩᱜᱼᱟ᱾ ᱚᱱᱟᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱨᱚᱛᱮᱠᱴᱟ ᱴᱚᱞᱟ ᱠᱷᱚᱱ 10 ᱡᱚᱱ ᱠᱟᱛᱮ ᱡᱩᱣᱟᱹᱱ ᱥᱩᱥᱟᱹᱨᱤᱭᱟᱹ ᱟᱞᱮ ᱯᱷᱚᱨᱚᱢ ᱞᱮ ᱮᱢᱟ ᱠᱚ ᱠᱟᱱᱟ, ᱩᱱᱠᱩ ᱟᱭᱰᱮᱱᱴᱤᱴᱤ ᱠᱟᱨᱰ ᱞᱮ ᱮᱢᱟ ᱠᱚᱣᱟ᱾ ᱟᱨ ᱩᱱᱠᱩ ᱥᱩᱥᱟᱹᱨᱤᱭᱟᱹ ᱱᱚᱣᱟ ᱮᱞᱟᱠᱟ ᱨᱮᱠᱚ ᱠᱟᱹᱢᱤᱭᱟ᱾ ᱟᱨ ᱩᱱᱠᱩ ᱥᱩᱥᱟᱹᱨᱤᱭᱟᱹ ᱪᱮᱛᱟᱱ ᱨᱮ ᱡᱩᱫᱤ ᱡᱟᱦᱟᱱᱟᱜ ᱵᱮᱵᱟᱹᱲᱤᱡ ᱜᱷᱚᱴᱚᱱᱟ ᱜᱷᱚᱴᱟᱜ, ᱠᱳᱱᱳ ᱨᱟᱡᱽᱱᱤᱛᱤ ᱢᱮᱱ ᱟᱨ ᱡᱟᱦᱟᱸᱭ ᱜᱮ ᱢᱮᱱ, ᱢᱟᱱᱮ ᱛᱤ ᱡᱟᱸᱜᱟ ᱠᱩᱴᱨᱟᱹ ᱠᱟᱛᱮ ᱞᱮ ᱜᱤᱰᱤ ᱠᱟᱛᱟᱭᱟ᱾ ᱡᱩᱫᱤ ᱟᱢ ᱥᱟᱹᱨᱤ ᱥᱚᱛᱚᱛᱟ ᱦᱚᱲ ᱠᱟᱱ ᱠᱷᱟᱱᱮᱢ, ᱥᱟᱢᱟᱝ ᱫᱟᱯᱨᱟᱢ ᱫᱩᱲᱩᱵ ᱢᱮ, ᱜᱟᱞᱢᱟᱨᱟᱣ ᱨᱮ ᱦᱤᱡᱩᱜ ᱢᱮ, 102 ᱞᱮ ᱫᱩᱲᱩᱵᱼᱟ᱾ ᱩᱠᱩ ᱪᱩᱠᱩ ᱫᱟᱱᱟᱝ ᱜᱟᱞᱢᱟᱨᱟᱣ ᱫᱚ ᱮᱠᱟᱞ ᱵᱟᱞᱮ ᱠᱩᱥᱤᱭᱟᱜᱼᱟ᱾ ᱟᱭᱢᱟ ᱫᱤᱱ ᱠᱷᱚᱱ, ᱦᱚᱞᱟ ᱦᱚᱸ ᱨᱚᱵᱤᱱ ᱱᱚᱰᱮ ᱦᱮᱡ ᱞᱮᱱᱟᱭ, ᱱᱚᱰᱮ ᱞᱮ ᱦᱚᱦᱚ ᱟᱠᱚ ᱠᱟᱱᱟ, ᱢᱮᱛᱟᱜ ᱠᱚᱣᱟᱧ, "ᱚᱠᱚᱭ ᱦᱚᱸ ᱟᱞᱚᱯᱮ ᱪᱟᱞᱟᱜᱼᱟ, ᱚᱠᱚᱭ ᱦᱚᱸ ᱟᱞᱚᱯᱮ ᱪᱟᱞᱟᱜᱼᱟ᱾" ᱨᱚᱵᱤᱱ ᱛᱟᱠᱚ ᱦᱚᱦᱚ ᱟᱫᱮ ᱛᱟᱦᱮᱸᱫ ᱱᱚᱰᱮ, ᱪᱮᱫᱟᱜ ᱵᱟᱭ ᱦᱮᱡ ᱞᱮᱱᱟ? ᱪᱮᱫᱟᱜ ᱵᱟᱭ ᱦᱮᱡ ᱞᱮᱱᱟ? ᱢᱮᱱᱠᱷᱟᱱ ᱛᱤᱦᱤᱧ ᱱᱚᱜᱼᱚ ᱱᱟ ᱟᱵᱚᱣᱟᱜ ᱮᱯᱮᱨᱦᱮᱸᱰᱮᱡ ᱪᱟᱵᱟ ᱦᱩᱭᱩᱜ ᱛᱟᱵᱚᱱᱟ᱾ ᱯᱨᱚᱛᱮᱠᱴᱟ ᱴᱚᱞᱟ ᱨᱮᱱ ᱥᱩᱥᱟᱹᱨᱤᱭᱟᱹ ᱡᱟᱦᱟᱸ ᱛᱤᱱᱟᱹᱜ ᱜᱮᱯᱮ ᱦᱮᱡ ᱟᱠᱟᱱ, ᱢᱚᱱᱮ ᱦᱚᱭ ᱨᱚᱵᱤᱱ ᱜᱨᱩᱯ ᱨᱮᱱ ᱦᱚᱲ ᱦᱚᱸ ᱯᱮ ᱦᱮᱡ ᱟᱠᱟᱱᱟ, ᱡᱚᱛᱚ ᱠᱟᱛᱷᱟ ᱜᱮᱯᱮ ᱟᱸᱡᱚᱢ ᱫᱟ, ᱵᱟᱝ ᱟᱸᱡᱚᱢ ᱨᱮᱭᱟᱜ ᱫᱚ ᱪᱮᱫ ᱦᱚᱸ ᱵᱟᱝ ᱠᱟᱱᱟ᱾ ᱟᱞᱮᱭᱟᱜ ᱢᱮᱱ ᱫᱚ ᱱᱤᱭᱟᱹ ᱜᱮ, ᱱᱚᱣᱟ ᱮᱞᱟᱠᱟ ᱨᱮ ᱠᱚᱭᱞᱟ ᱠᱷᱟᱫᱟᱱ ᱦᱩᱭᱩᱜ ᱠᱷᱟᱱ, ᱱᱚᱣᱟ ᱮᱞᱟᱠᱟ ᱨᱮᱱ ᱦᱚᱲ ᱦᱚᱯᱚᱱ ᱱᱤᱭᱟᱹ ᱥᱚᱨᱠᱟᱨ ᱡᱚᱱᱚᱥᱩᱱᱟᱱᱤ ᱠᱚᱨᱟᱣ ᱢᱟ, ᱟᱞᱮᱭᱟᱜ ᱟᱯᱚᱛᱛᱤ ᱪᱮᱫ ᱦᱚᱸ ᱵᱟᱹᱱᱩᱜᱼᱟ᱾ ᱱᱚᱣᱟ ᱮᱞᱟᱠᱟ ᱨᱮᱱ ᱛᱤᱱᱟᱹᱜ ᱢᱟᱹᱡᱷᱤ ᱵᱟᱵᱟ ᱠᱚ ᱦᱮᱱᱟᱜ ᱠᱚᱣᱟ, ᱯᱨᱚᱛᱮᱠᱴᱟ ᱴᱚᱞᱟ ᱨᱮᱱ ᱠᱞᱟᱵᱽ ᱥᱮᱠᱨᱮᱴᱟᱨᱤ ᱠᱚ ᱦᱮᱱᱟᱜ ᱠᱚᱣᱟ, ᱩᱱᱠᱩ ᱱᱤᱭᱟᱹ ᱥᱮᱛ ᱯᱚᱛᱨᱚᱭ ᱯᱨᱚᱠᱟᱥ ᱢᱟ, ᱡᱮ ᱱᱚᱰᱮ ᱠᱚᱭᱞᱟ ᱵᱟᱠᱷᱨᱟ ᱛᱮ ᱟᱯᱮᱭᱟᱜ ᱡᱩᱢᱤᱧ ᱚᱫᱷᱤᱜᱨᱚᱦᱚᱱᱟ, ᱚᱱᱟ ᱵᱟᱠᱷᱨᱟ ᱚᱲᱟᱜ ᱵᱚᱫᱚᱞ ᱚᱲᱟᱜ ᱤᱧ ᱮᱢᱟ ᱯᱮᱭᱟ ᱥᱮ ᱡᱟᱭᱜᱟ ᱵᱚᱫᱚᱞ ᱡᱟᱭᱜᱟᱧ ᱮᱢᱟ ᱯᱮᱭᱟ ᱥᱮ ᱪᱟᱹᱠᱨᱤᱧ ᱮᱢᱟ ᱯᱮᱭᱟ, ᱪᱮᱫ ᱮ ᱮᱢᱚᱜᱼᱟ ᱞᱟᱹᱭ ᱢᱟ᱾ ᱞᱟᱹᱞᱟᱹᱭ ᱦᱩᱭᱩᱜ ᱠᱟᱱᱟ᱾ ᱛᱤᱦᱤᱧ ᱟᱵᱚᱨᱮᱱ ᱦᱚᱲ ᱜᱮᱠᱚ ᱡᱟᱸᱜᱮᱜ ᱠᱟᱱᱟ᱾ ᱛᱤᱦᱤᱧ ᱱᱚᱰᱮ ᱠᱳᱴᱤ ᱠᱳᱴᱤ ᱴᱟᱠᱟ ᱠᱚ ᱠᱚᱱᱴᱟᱠᱴ ᱟᱠᱟᱫᱟ᱾ ᱮᱭᱟ, ᱱᱩᱠᱩ ᱦᱚᱲ ᱦᱚᱯᱚᱱ ᱚᱠᱟ ᱨᱮᱠᱚ ᱪᱟᱞᱟᱜᱼᱟ? ᱛᱤᱦᱤᱧ ᱫᱟᱨᱮ ᱵᱩᱴᱟᱹ ᱡᱟᱭᱜᱟ ᱢᱤᱞᱟᱹᱣ ᱠᱚ ᱥᱮ ᱢᱤᱞᱟᱹᱣ ᱠᱚ ᱠᱳᱱᱳ ᱴᱷᱤᱠᱟᱹᱱ ᱵᱟᱹᱱᱩᱜᱼᱟ᱾ ᱱᱩᱠᱩ ᱱᱤᱭᱮ ᱵᱟᱢ ᱪᱤᱱᱛᱟᱹ ᱞᱮᱜᱼᱟ᱾ ᱚᱱᱟᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱛᱚᱲᱮ ᱥᱩᱛᱟᱹᱢ ᱛᱮ ᱢᱮᱱᱫᱟᱭ, ᱢᱤᱫ ᱟᱵᱚᱱ, ᱢᱤᱫᱚᱜ ᱟᱵᱚᱱ᱾ ᱛᱤᱦᱤᱧ ᱡᱩᱫᱤ ᱵᱟᱵᱚᱱ ᱢᱤᱫᱟ ᱥᱮ ᱵᱟᱵᱚᱱ ᱢᱤᱫᱚᱜᱼᱟ, ᱛᱟᱦᱚᱞᱮ ᱱᱚᱣᱟ ᱫᱷᱟᱹᱨᱛᱤ ᱠᱷᱚᱱ ᱜᱮ ᱟᱹᱫᱤᱵᱟᱹᱥᱤ ᱵᱚᱱ ᱪᱟᱵᱟᱜᱼᱟ᱾ ᱚᱱᱟᱛᱮ ᱢᱤᱫᱚᱜ ᱟᱵᱚᱱ ᱪᱮᱫ ᱛᱮ? ᱵᱷᱟᱨᱚᱛ ᱡᱟᱠᱟᱛ ᱚᱱᱟ ᱢᱟᱹᱡᱷᱤ ᱯᱟᱨᱜᱟᱱᱟ ᱥᱤᱥᱴᱮᱢ ᱛᱮᱵᱚᱱ ᱢᱤᱫᱚᱜᱼᱟ᱾ ᱟᱹᱛᱩ ᱨᱮᱫᱚ ᱟᱹᱛᱩ ᱢᱟᱹᱡᱷᱤ ᱛᱟᱦᱮᱱᱟ, ᱯᱚᱧᱪᱟᱭᱮᱛ ᱨᱮᱫᱚ ᱯᱤᱲ ᱯᱟᱨᱜᱟᱱᱟ ᱠᱚ ᱛᱟᱦᱮᱱᱟ, ᱵᱞᱚᱠ ᱨᱮᱫᱚ ᱢᱩᱞᱩᱠ ᱯᱟᱨᱜᱟᱱᱟ ᱠᱚ ᱛᱟᱦᱮᱱᱟ, ᱥᱟᱵ ᱰᱤভিᱥᱚᱱ ᱛᱚᱞᱞᱟᱴ ᱯᱟᱨᱜᱟᱱᱟᱭ ᱛᱟᱦᱮᱱᱟ, ᱡᱮᱞᱟ ᱨᱮ ᱡᱮᱞᱟ ᱯᱟᱨᱜᱟᱱᱟ ᱠᱚ ᱛᱟᱦᱮᱱᱟ, ᱯᱚᱱᱚᱛ ᱨᱮ ᱯᱚᱱᱚᱛ ᱯᱟᱨᱜᱟᱱᱟ ᱠᱚ ᱛᱟᱦᱮᱱᱟ, ᱨᱟᱡᱽᱡᱚ ᱨᱮ ᱯᱚᱱᱚᱛ ᱯᱟᱨᱜᱟᱱᱟᱭ ᱛᱟᱦᱮᱱᱟ, ᱫᱤᱥᱚᱢ ᱨᱮ ᱫᱤᱥᱚᱢ ᱯᱟᱨᱜᱟᱱᱟᱭ ᱛᱟᱦᱮᱱᱟ᱾ ᱚᱱᱟ ᱞᱮᱠᱟᱛᱮ ᱡᱚᱛᱚ ᱛᱷᱚᱠ ᱨᱮ ᱱᱤᱛᱚᱜ ᱫᱚ ᱠᱚᱢᱤᱴᱤ ᱠᱚ ᱵᱮᱨᱮᱫ ᱪᱟᱵᱟ ᱟᱠᱟᱱᱟ᱾ ᱫᱤᱥᱚᱢ ᱨᱮ ᱫᱤᱥᱚᱢ ᱯᱟᱨᱜᱟᱱᱟ ᱢᱟ ᱨᱟᱢᱪᱚᱸᱫᱽᱨᱚ ᱢᱩᱨᱢᱩᱭ ᱦᱩᱭ ᱟᱠᱟᱱ ᱛᱟᱵᱚᱱᱟ, ᱡᱟᱦᱟᱸᱭᱟᱜ ᱚᱲᱟᱜ ᱫᱚ ᱜᱷᱟᱴᱥᱤᱞᱟ, ᱯᱨᱚᱯᱷᱮᱥᱟᱨ ᱦᱚᱲ ᱠᱟᱱ ᱛᱟᱵᱚᱱᱟᱭ᱾ ᱯᱚᱱᱚᱛ ᱨᱮ ᱯᱚᱱᱚᱛ ᱯᱟᱨᱜᱟᱱᱟ ᱦᱮᱱᱟᱭ ᱱᱤᱛᱚᱜ ᱫᱷᱤᱨᱮᱱᱫᱨᱚ ᱢᱩᱨᱢᱩ, ᱢᱤᱫᱽᱱᱟᱯᱩᱨ ᱨᱮᱱ ᱠᱟᱱᱟᱭ, ᱵᱮᱝᱠ ᱨᱮᱱ ᱢᱮᱱᱮᱡᱟᱨ ᱠᱟᱱᱟᱭ, ᱩᱱᱤ ᱱᱤᱛᱚᱜ ᱦᱮᱱᱟᱭ ᱛᱟᱵᱚᱱᱟ᱾ ᱡᱮᱞᱟ ᱨᱮ ᱤᱧ ᱦᱮᱱᱟᱧᱟ, ᱯᱟᱨᱟᱱᱤᱠ ᱵᱟᱵᱟ ᱪᱚᱱᱫᱚᱱ ᱥᱚᱨᱮᱱ ᱦᱟᱭ ᱥᱠᱩᱞ ᱢᱟᱥᱴᱟᱨ ᱠᱟᱱᱟᱭ, ᱵᱳᱞᱯᱩᱨ ᱛᱚᱞᱞᱟᱴ ᱯᱟᱨᱜᱟᱱᱟ, ᱡᱚᱛᱚ ᱦᱚᱲ ᱜᱮᱯᱮ ᱩᱨᱩᱢ ᱟᱠᱟᱫᱮᱭᱟ, ᱡᱚᱛᱚ ᱦᱚᱲ ᱜᱮᱯᱮ ᱩᱨᱩᱢ ᱟᱠᱟᱫᱮᱭᱟ᱾ ᱱᱩᱭ ᱦᱩᱭᱩᱜ ᱠᱟᱱᱟ ᱯᱷᱩᱰ ᱤᱱᱥᱯᱮᱠᱴᱚᱨ ᱮ ᱛᱟᱦᱮᱸ ᱠᱟᱱᱟ ᱢᱚᱦᱚᱢᱢᱚᱫᱽ ᱵᱟᱡᱟᱨ ᱟᱭᱢᱟ ᱫᱤᱱ᱾ ᱦᱚᱲ ᱦᱚᱯᱚᱱᱟᱜ ᱨᱮᱥᱚᱱ ᱠᱟᱨᱰ ᱚᱲᱟᱜ ᱚᱲᱟᱜ ᱮ ᱠᱚᱨᱟᱣ ᱞᱮᱫᱟ᱾ ᱨᱚᱵᱤᱱ ᱟᱨ ᱤᱧ ᱩᱱᱤ ᱟᱹᱜᱩ ᱠᱟᱛᱮ ᱜᱚᱴᱟ ᱱᱚᱣᱟ ᱠᱚᱨᱮ ᱞᱤᱧ ᱠᱮᱢᱯ ᱞᱮᱫᱟ᱾ ᱩᱱᱤ ᱦᱮᱱᱟᱭᱟ ᱵᱟᱵᱩᱞᱟᱞ ᱢᱩᱨᱢᱩ, ᱛᱚᱞᱞᱟᱴ ᱯᱟᱨᱜᱟᱱᱟᱭ ᱜᱚᱜ ᱠᱟᱫᱟ ᱱᱤᱛᱚᱜ ᱨᱟᱢᱯᱩᱨᱦᱟᱴ ᱨᱮᱭᱟᱜ᱾ ᱟᱵᱚᱨᱮᱱ ᱵᱳᱞᱯᱩᱨ ᱛᱚᱞᱞᱟᱴ ᱯᱟᱨᱜᱟᱱᱟ ᱨᱚᱛᱚᱱ ᱢᱟᱨᱰᱤ ᱦᱮᱱᱟᱭᱟ᱾ ᱛᱮᱦᱮᱧ ᱢᱚᱬᱮ ᱯᱩᱱᱭᱟ ᱢᱩᱞᱩᱠ, ᱯᱩᱱᱭᱟ ᱵᱞᱚᱠ ᱫᱟᱭᱤᱛᱛᱚ ᱨᱮ ᱦᱮᱱᱟᱜᱼᱟ᱾ ᱚᱱᱟ ᱮᱞᱟᱠᱟ ᱦᱚᱲ ᱦᱚᱯᱚᱱᱟᱜ ᱪᱮᱫ ᱥᱚᱢᱚᱥᱥᱟ ᱦᱩᱭᱩᱜ ᱠᱟᱱᱟ ᱵᱟᱝ ᱦᱩᱭᱩᱜ ᱠᱟᱱᱟ, ᱚᱱᱟ ᱱᱤᱭᱮ ᱠᱟᱹᱢᱤ ᱠᱟᱱᱟ᱾ ᱛᱮᱦᱮᱧ ᱱᱚᱣᱟ ᱟᱵᱚ ᱵᱞᱚᱠ ᱨᱮ ᱢᱚᱦᱚᱢᱚᱫᱽ ᱵᱟᱡᱟᱨ ᱨᱮ ᱢᱩᱞᱩᱠ ᱯᱟᱨᱜᱟᱱᱟᱭ ᱦᱩᱭᱩᱜ ᱠᱟᱱᱟ ᱟᱵᱚᱨᱮᱱ ᱦᱚᱯᱱᱟ ᱢᱩᱨᱢᱩ, ᱪᱷᱚᱞᱟᱜᱟᱹᱲᱤᱭᱟ ᱡᱚᱡᱚ ᱴᱚᱞᱟ ᱨᱮ ᱚᱲᱟᱜ ᱛᱟᱭ᱾ ᱟᱨ ᱵᱷᱟᱹᱲᱠᱟᱴᱟ ᱯᱤᱲ ᱯᱟᱨᱜᱟᱱᱟ ᱪᱷᱩᱴᱩ ᱢᱟᱨᱰᱤ ᱦᱮᱱᱟᱭᱟ᱾ ᱱᱚᱰᱮ ᱫᱚ ᱯᱟᱨᱜᱟᱱᱟ ᱢᱚᱦᱚᱞ ᱫᱚ ᱢᱟᱛᱚᱵᱵᱚᱨᱤ ᱫᱚ ᱠᱟᱹᱢᱤ ᱫᱚ ᱵᱟᱝ ᱪᱟᱞᱟᱜᱼᱟ᱾ ᱡᱮᱞᱟ ᱯᱟᱨᱜᱟᱱᱟ ᱡᱟᱭ ᱚᱰᱟᱨᱟ ᱚᱱᱟ ᱠᱟᱹᱢᱤ ᱫᱚ ᱵᱟᱝ ᱪᱟᱞᱟᱜᱼᱟ᱾ ᱦᱮᱸ, ᱚᱱᱟ ᱞᱮᱠᱟ ᱠᱟᱹᱢᱤ ᱪᱟᱞᱟᱜᱼᱟ, ᱢᱮᱱᱠᱷᱟᱱ ᱟᱹᱛᱩ ᱚᱲᱟᱜ ᱨᱮᱭᱟᱜ ᱠᱟᱹᱢᱤ ᱫᱚ ᱟᱹᱛᱩ ᱢᱟᱹᱡᱷᱤ ᱴᱷᱤᱠᱟ᱾ ᱟᱹᱛᱩ ᱨᱮᱫᱚ ᱟᱹᱛᱩ ᱢᱟᱹᱡᱷᱤ ᱴᱷᱤᱠᱟ, ᱚᱧᱪᱚᱞ ᱫᱚ ᱯᱤᱲ ᱯᱟᱨᱜᱟᱱᱟᱭ ᱴᱷᱤᱠᱟ᱾ ᱦᱚᱸᱜᱼᱚ ᱱᱟ ᱥᱤᱥᱴᱮᱢ ᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱥᱟᱨᱟ ᱫᱤᱥᱚᱢ ᱠᱟᱹᱢᱤ ᱮᱛᱚᱦᱚᱵ ᱜᱚᱫ ᱟᱠᱟᱱᱟ᱾